ᱱᱚᱣᱟ ᱵᱷᱤᱰᱤᱭᱳ ᱛᱮᱭᱟᱨ ᱨᱮᱱᱟᱜ ᱩᱫᱽᱫᱮᱥᱥᱚ ᱫᱚ ᱵᱚᱛᱚᱨ ᱦᱚᱪᱚ ᱨᱮᱱᱟᱜ ᱫᱚ ᱵᱟᱝ ᱠᱟᱱᱟ᱾ ᱤᱧ ᱚᱲᱟᱜ ᱨᱮ ᱫᱩᱲᱩᱵ ᱠᱟᱛᱮᱧ ᱵᱷᱟᱹᱵᱤᱭᱮᱫ ᱛᱟᱦᱮᱸᱫ, ᱴᱟᱴᱠᱟ ᱜᱮ ᱤᱧᱟᱹᱜ ᱢᱚᱱᱮ ᱨᱮ ᱢᱤᱫᱴᱟᱝ ᱯᱨᱚᱥᱱᱚ ᱥᱨᱤᱥᱴᱤᱭᱮᱱᱟ ᱡᱮ ᱪᱮᱫ ᱦᱩᱭᱩᱜᱼᱟ ᱡᱚᱠᱷᱚᱱ ᱢᱟᱹᱱᱢᱤ ᱡᱟᱹᱛᱤ ᱱᱚᱣᱟ ᱫᱷᱟᱹᱨᱛᱤ ᱠᱷᱚᱱ ᱠᱚ ᱞᱳᱯᱚᱜᱼᱟ? ᱟᱨ ᱤᱧᱤᱧ ᱵᱟᱰᱟᱭᱟ, ᱱᱚᱣᱟ ᱯᱨᱚᱥᱱᱚ ᱠᱷᱟᱹᱞᱤ ᱤᱧᱟᱹᱜ ᱢᱚᱱᱮ ᱨᱮᱫᱚ ᱵᱟᱝ, ᱵᱚᱨᱚᱝ ᱥᱟᱱᱟᱢ ᱦᱚᱲᱟᱜ ᱢᱚᱱᱮ ᱨᱮ ᱱᱤᱥᱪᱚᱭ ᱦᱤᱡᱩᱜᱼᱟ᱾ ᱪᱮᱫᱟᱜ ᱥᱮ ᱱᱤᱛᱚᱜ ᱥᱟᱨᱟ ᱫᱩᱱᱤᱭᱟᱹ ᱠᱳᱵᱷᱤᱰ-19 ᱢᱮᱱᱫᱚ ᱠᱳᱨᱳᱱᱟ ᱧᱩᱛᱩᱢ ᱵᱚᱛᱚᱨᱟᱱ ᱵᱷᱟᱭᱨᱟᱥ ᱠᱚᱵᱚᱞ ᱨᱮ ᱢᱮᱱᱟᱜᱼᱟ᱾ ᱚᱱᱟ ᱠᱷᱟᱹᱛᱤᱨ ᱢᱟᱹᱱᱢᱤᱭᱟᱜ ᱢᱚᱱᱮ ᱨᱮ ᱜᱩᱡᱩᱜ ᱨᱮᱱᱟᱜ ᱵᱚᱛᱚᱨ ᱡᱟᱹᱥᱛᱤ ᱤᱫᱤᱜ ᱠᱟᱱᱟ᱾ ᱡᱷᱚᱛᱚ ᱦᱚᱲ ᱜᱮᱵᱚ ᱵᱟᱲᱟᱭᱟ ᱡᱮ ᱟᱵᱚ ᱢᱤᱫ ᱫᱤᱱ ᱵᱟᱝ ᱢᱤᱫ ᱫᱤᱱ ᱵᱚ ᱜᱩᱡᱩᱜᱼᱟ, ᱢᱮᱱᱠᱷᱟᱱ ᱢᱤᱫ ᱫᱷᱟᱣ ᱨᱮ ᱡᱷᱚᱛᱚ ᱦᱚᱲ ᱜᱩᱡᱩᱜ ᱠᱟᱛᱷᱟ ᱵᱷᱟᱹᱵᱤ ᱞᱮᱠᱷᱟᱱ ᱵᱚᱛᱚᱨ ᱛᱮ ᱦᱚᱲᱢᱚ ᱨᱮᱱᱟᱜ ᱩᱵ ᱦᱚᱸ ᱩᱵ ᱥᱤᱨᱥᱤᱨᱟᱹᱣ ᱜᱚᱫᱚᱜ ᱠᱟᱱᱟ᱾ ᱟᱨ ᱱᱚᱝᱠᱟᱱ ᱯᱨᱚᱥᱱᱚ ᱱᱚᱣᱟ ᱠᱷᱟᱹᱛᱤᱨ ᱦᱤᱡᱩᱜ ᱠᱟᱱᱟ ᱡᱮ ᱱᱚᱣᱟ ᱨᱳᱜᱽ ᱨᱮᱱᱟᱜ ᱱᱤᱛ ᱫᱷᱟᱹᱵᱤᱡ ᱪᱮᱫ ᱢᱮᱰᱤᱥᱤᱱ ᱦᱚᱸ ᱵᱟᱹᱪᱩᱜ ᱟᱱᱟ᱾ ᱱᱚᱣᱟ ᱨᱳᱜᱽ ᱫᱚ ᱨᱮᱸᱜᱮᱡ ᱠᱤᱥᱟᱹᱬ ᱚᱠᱚᱭ ᱦᱚᱸ ᱵᱟᱭ ᱵᱟᱪᱷᱟᱣ ᱠᱚᱣᱟ᱾ ᱢᱮᱱᱠᱷᱟᱱ ᱥᱟᱨᱟ ᱣᱟᱨᱞᱰ ᱨᱮᱱ ᱵᱳᱭᱜᱟᱱᱤᱠ ᱟᱨ ᱢᱮᱰᱤᱠᱮᱞ ᱥᱟᱭᱮᱱᱥ ᱱᱚᱣᱟ ᱨᱳᱜᱽ ᱨᱮᱱᱟᱜ ᱨᱟᱱ ᱯᱟᱸᱡᱟ ᱠᱚ ᱪᱷᱩᱴᱟᱹᱣ ᱠᱟᱱᱟ᱾ ᱡᱩᱫᱤ ᱵᱟᱠᱚ ᱧᱟᱢ ᱞᱮᱜᱼᱟ, ᱛᱚᱵᱮ ᱢᱟᱹᱱᱢᱤ ᱡᱟᱹᱛᱤ ᱱᱚᱣᱟ ᱵᱷᱟᱭᱨᱟᱥ ᱥᱟᱞᱟᱜ ᱞᱟᱹᱲᱦᱟᱹᱭ ᱨᱮ ᱡᱩᱫᱤ ᱵᱟᱭ ᱫᱟᱲᱮᱭᱟᱜᱼᱟ, ᱛᱟᱦᱚᱞᱮ ᱪᱮᱫ ᱦᱩᱭᱩᱜᱼᱟ? ᱪᱮᱫ ᱦᱩᱭᱩᱜᱼᱟ ᱡᱮᱛᱮ ᱵᱮᱲᱮ ᱯᱨᱤᱛᱷᱤᱵᱤ ᱠᱷᱚᱱ ᱢᱟᱹᱱᱢᱤ ᱡᱟᱹᱛᱤ ᱱᱤᱥᱚᱱ ᱪᱟᱵᱟᱜᱼᱟ? ᱫᱮᱞᱟ ᱵᱚᱱ ᱵᱟᱲᱟᱭ ᱡᱚᱝᱟ ᱱᱚᱣᱟ ᱵᱷᱤᱰᱤᱭᱳ ᱠᱷᱚᱱᱟᱜ᱾ ᱥᱚᱛᱚᱨᱮ ᱡᱩᱫᱤ ᱫᱷᱟᱹᱨᱛᱤ ᱠᱷᱚᱱ ᱢᱟᱹᱱᱢᱤ ᱡᱟᱹᱛᱤ ᱠᱚ ᱱᱤᱥᱚᱱᱚᱜᱼᱟ, ᱛᱟᱯᱚᱨᱮ ᱦᱚᱸ ᱫᱷᱟᱹᱨᱛᱤ ᱨᱮ ᱡᱤᱵᱚᱱ ᱨᱮᱱᱟᱜ ᱥᱚᱝᱧᱟ ᱛᱟᱦᱮᱱᱟ ᱥᱚᱛᱚ, ᱢᱮᱱᱠᱷᱟᱱ ᱱᱚᱣᱟ ᱯᱨᱚᱵᱷᱟᱵᱽ ᱮᱴᱟᱜ ᱡᱤᱱᱤᱥ ᱪᱮᱛᱟᱱ ᱨᱮ ᱧᱩᱨᱩᱜᱼᱟ, ᱡᱟᱦᱟᱸ ᱠᱤ ᱫᱷᱟᱹᱨᱛᱤ ᱨᱮᱱ ᱡᱤᱵᱽᱼᱡᱤᱭᱟᱹᱞᱤ, ᱢᱮᱥᱤᱱ, ᱵᱤᱨ ᱵᱩᱨᱩ, ᱫᱟᱨᱮ ᱱᱟᱹᱲᱤ, ᱱᱚᱝᱠᱟ ᱜᱮ ᱟᱹᱰᱤ ᱠᱤᱪᱷᱩ ᱡᱤᱱᱤᱥ ᱪᱮᱛᱟᱱ ᱨᱮ ᱯᱨᱚᱵᱷᱟᱵᱽ ᱧᱩᱨᱩᱜᱼᱟ᱾ ᱱᱚᱣᱟ ᱠᱚ ᱪᱤᱠᱟᱹᱛᱮ ᱦᱩᱭᱩᱜᱼᱟ, ᱪᱚᱞᱚ ᱵᱚ ᱵᱟᱲᱟᱭ ᱡᱚᱝᱟ᱾ ᱡᱩᱫᱤ ᱟᱵᱚ ᱯᱩᱭᱞᱩ ᱠᱷᱚᱱ ᱵᱚᱱ ᱧᱮᱞᱟ, ᱛᱚᱵᱮ ᱚᱱᱟ ᱜᱮᱵᱚᱱ ᱧᱮᱞᱟ ᱡᱟᱦᱟᱸ ᱛᱮᱦᱮᱧ ᱵᱚᱱ ᱧᱮᱞᱮᱜᱼᱟ᱾ ᱦᱚᱨ ᱵᱚᱱᱫ, ᱵᱟᱡᱟᱨ ᱵᱚᱱᱫ, ᱴᱨᱮᱱ ᱵᱚᱱᱫ, ᱥᱮᱨᱢᱟ ᱨᱮ ᱩᱰᱟᱹᱜ ᱠᱟᱱ ᱩᱰᱟᱹᱱ ᱡᱟᱦᱟᱡᱽ ᱦᱚᱸ ᱵᱚᱱᱫ, ᱚᱨᱛᱷᱟᱛ ᱚᱱᱟ ᱠᱚ ᱵᱚᱱᱫ ᱡᱟᱦᱟᱸ ᱠᱤ ᱢᱟᱹᱱᱢᱤ ᱫᱟᱨᱟᱭ ᱛᱮ ᱪᱟᱹᱞᱩᱜ ᱠᱟᱱ ᱛᱟᱦᱮᱸᱫ᱾ ᱟᱨ ᱜᱚᱴᱟ ᱥᱮᱱ ᱟᱸᱡᱚᱢᱚᱜᱼᱟ ᱜᱚᱲᱟ ᱠᱷᱩᱱᱴ ᱨᱮ ᱛᱚᱞ ᱟᱠᱟᱱ ᱡᱤᱵᱽᱼᱡᱤᱭᱟᱹᱞᱤ ᱠᱚᱣᱟᱜ ᱨᱮᱸᱜᱮᱡ ᱡᱟᱞᱟᱛᱮ ᱨᱟᱨᱟᱜ᱾ ᱡᱟᱦᱟᱸ ᱞᱮᱠᱟᱛᱮ ᱡᱩᱫᱤ ᱩᱱᱠᱩ ᱚᱸᱰᱮ ᱠᱷᱚᱱ ᱠᱚ ᱯᱩᱪᱩᱡ ᱠᱟᱛᱮ ᱡᱚᱢᱟᱜ ᱠᱚ ᱯᱟᱸᱡᱟᱭᱟ, ᱛᱚᱵᱮ ᱨᱮᱦᱚᱸ ᱩᱱᱠᱩ ᱨᱮᱸᱜᱮᱡ ᱛᱮᱠᱚ ᱜᱩᱡᱩᱜᱼᱟ᱾ ᱟᱨ ᱵᱟᱝᱠᱷᱟᱱ ᱮᱴᱟᱜ ᱡᱤᱵᱽᱼᱡᱤᱭᱟᱹᱞᱤ ᱴᱷᱮᱱ ᱠᱷᱚᱱ ᱠᱚ ᱡᱚᱢ ᱦᱚᱪᱚᱜᱼᱟ, ᱪᱮᱫᱟᱜ ᱥᱮ ᱩᱱᱠᱩ ᱫᱚ ᱟᱡ ᱨᱮᱱ ᱢᱟᱹᱞᱤᱠ ᱪᱮᱛᱟᱱ ᱨᱮᱠᱚ ᱱᱤᱨᱵᱷᱚᱨᱮᱫ ᱛᱟᱦᱮᱸᱫ᱾ ᱢᱟᱹᱱᱢᱤ ᱜᱮ ᱡᱩᱫᱤ ᱵᱟᱝ ᱠᱚ ᱛᱟᱦᱮᱸ ᱞᱮᱱᱠᱷᱟᱱ ᱡᱚᱢᱟᱜ ᱫᱚ ᱮᱢᱟ ᱠᱚᱣᱟᱭ ᱚᱠᱚᱭ? ᱛᱟᱯᱚᱨᱮ ᱵᱟᱹᱭ ᱵᱟᱹᱭ ᱛᱮ ᱟᱹᱭᱩᱵ ᱦᱤᱡᱩᱜᱼᱟ, ᱜᱚᱴᱟ ᱫᱤᱥᱚᱢ ᱧᱩᱛᱟᱹᱛ ᱪᱟᱵᱟᱜᱼᱟ᱾ ᱢᱟᱨᱥᱟᱞ ᱡᱩᱞ ᱠᱟᱹᱢᱤ ᱢᱟ ᱢᱟᱹᱱᱢᱤᱭᱟᱜ, ᱡᱩᱫᱤ ᱩᱱᱠᱩ ᱜᱮ ᱵᱟᱠᱚ ᱛᱟᱦᱮᱸ ᱞᱮᱱᱠᱷᱟᱱ ᱢᱟᱨᱥᱟᱞᱮ ᱞᱟᱜᱟᱣᱟ ᱚᱠᱚᱭ? ᱤᱱᱟᱹᱜ ᱛᱮᱦᱚᱸ ᱵᱟᱝ ᱪᱟᱵᱟ ᱟᱠᱟᱱᱟ᱾ ᱡᱩᱫᱤ ᱢᱟᱹᱱᱢᱤ ᱡᱟᱹᱛᱤ ᱜᱮᱠᱚ ᱱᱤᱥᱟᱹᱱᱚᱜᱼᱟ, ᱛᱟᱦᱚᱞᱮ ᱥᱩᱱᱭᱚ ᱨᱮ ᱟᱲᱟᱜ ᱟᱠᱟᱱ ᱚᱥᱚᱝᱠᱷᱭᱚ ᱥᱮᱴᱮᱞᱟᱭᱤᱴ ᱟᱠᱚ ᱟᱠᱚ ᱜᱮᱠᱚ ᱫᱷᱳᱠᱟ ᱠᱟᱛᱮ ᱱᱚᱥᱴᱚ ᱪᱟᱵᱟᱜᱼᱟ᱾ ᱚᱱᱟ ᱥᱟᱶ ᱫᱷᱟᱹᱨᱛᱤ ᱨᱮᱱᱟᱜ ᱫᱟᱜ ᱥᱛᱚᱨ ᱡᱟᱹᱥᱛᱤ ᱤᱫᱤᱜᱼᱟ, ᱪᱮᱫᱟᱜ ᱥᱮ ᱟᱵᱚ ᱢᱟᱹᱱᱢᱤ ᱯᱨᱚᱛᱮᱠ ᱫᱤᱱ ᱞᱚᱠᱷᱮ ᱞᱚᱠᱷᱮ ᱞᱤᱴᱟᱨ ᱫᱟᱜ ᱫᱷᱟᱹᱨᱛᱤ ᱞᱟᱛᱟᱨ ᱠᱷᱚᱱ ᱩᱰᱩᱠ ᱠᱟᱛᱮ ᱵᱚᱱ ᱵᱮᱵᱚᱦᱟᱨᱮᱫ ᱛᱟᱦᱮᱸᱫ᱾ ᱡᱩᱫᱤ ᱢᱟᱹᱱᱢᱤ ᱠᱚ ᱵᱟᱠᱚ ᱛᱟᱦᱮᱸ ᱞᱮᱱᱠᱷᱟᱱ ᱱᱚᱣᱟ ᱯᱨᱚᱠᱨᱤᱭᱟ ᱯᱩᱨᱟᱹ ᱵᱚᱱᱫ ᱩᱛᱟᱹᱨᱚᱜᱼᱟ ᱟᱨ ᱫᱟᱜ ᱥᱛᱚᱨ ᱡᱟᱹᱥᱛᱤ ᱤᱫᱤᱜᱼᱟ, ᱡᱟᱦᱟᱸ ᱯᱷᱚᱲᱚ ᱨᱮ ᱚᱛ ᱞᱟᱛᱟᱨ ᱨᱮᱱ ᱛᱟᱦᱮᱱ ᱡᱤᱵᱽ ᱡᱤᱭᱟᱹᱞᱤ ᱠᱚ ᱵᱟᱦᱨᱮ ᱛᱮᱠᱚ ᱩᱰᱩᱠᱚᱜᱼᱟ᱾ ᱟᱨᱦᱚᱸ ᱠᱤᱪᱷᱩ ᱫᱤᱱ ᱯᱚᱨᱮ ᱫᱷᱟᱹᱨᱛᱤ ᱨᱮᱱᱟᱜ ᱵᱤᱨ ᱵᱩᱨᱩ ᱫᱟᱨᱮ ᱱᱟᱹᱲᱤ ᱠᱚᱦᱚᱸ ᱢᱟᱨᱟᱝ ᱤᱫᱤᱜᱼᱟ᱾ ᱱᱟᱹᱭ ᱱᱟᱞᱟ ᱨᱮᱱᱟᱜ ᱫᱟᱜ ᱯᱷᱟᱨᱪᱟ ᱧᱮᱞᱚᱜᱼᱟ ᱟᱨ ᱥᱮᱨᱢᱟ ᱦᱚᱸ ᱨᱤᱞᱟᱹᱢᱟᱞᱟ ᱜᱮ ᱧᱮᱞᱚᱜᱼᱟ, ᱪᱮᱫᱟᱜ ᱥᱮ ᱯᱨᱚᱫᱩᱥᱚᱱ ᱥᱟᱞᱟᱜ ᱥᱟᱹᱜᱟᱹᱭ ᱥᱚᱵ ᱫᱤᱱ ᱵᱟᱠᱷᱨᱟ ᱛᱮ ᱢᱩᱪᱟᱹᱫ ᱩᱛᱟᱹᱨ᱾ ᱢᱳᱵᱟᱭᱤᱞ ᱴᱟᱣᱟᱨ ᱨᱮᱱᱟᱜ ᱨᱮᱰᱤᱭᱮᱥᱚᱱ ᱠᱷᱟᱹᱛᱤᱨ ᱡᱟᱦᱟᱸᱭ ᱪᱮᱬᱮ ᱪᱤᱯᱨᱩᱫ ᱠᱚᱠᱚ ᱜᱩᱡᱩᱜ ᱠᱟᱱ ᱛᱟᱦᱮᱸᱫ, ᱩᱱᱠᱩ ᱠᱚᱦᱚᱸ ᱠᱚ ᱰᱷᱮᱨ ᱤᱫᱤᱜᱼᱟ᱾ ᱢᱚᱴᱟᱢᱩᱴᱤ ᱵᱷᱟᱵᱮ ᱞᱟᱹᱭ ᱞᱮᱠᱷᱟᱱ, ᱵᱤᱨ ᱵᱩᱨᱩ, ᱫᱟᱨᱮ ᱱᱟᱹᱲᱤ ᱟᱨ ᱡᱤᱵᱽ ᱡᱤᱭᱟᱹᱞᱤ ᱠᱚᱣᱟᱜ ᱱᱟᱣᱟ ᱚᱫᱽᱫᱷᱟᱭ ᱟᱨᱟᱢᱵᱷᱚᱜᱼᱟ᱾ ᱢᱮᱱᱠᱷᱟᱱ ᱡᱷᱚᱛᱚ ᱡᱟᱭᱜᱟ ᱨᱮ ᱱᱚᱝᱠᱟ ᱫᱚ ᱵᱟᱭ ᱦᱩᱭᱩᱜᱼᱟ᱾ ᱟᱹᱰᱤᱜᱟᱱ ᱡᱟᱭᱜᱟ ᱨᱮ ᱯᱨᱚᱫᱩᱥᱚᱱ ᱨᱮᱱᱟᱜ ᱢᱟᱛᱨᱟ ᱱᱤᱛ ᱠᱷᱚᱱ ᱦᱚᱸ ᱟᱹᱰᱤᱜᱟᱱ ᱰᱷᱮᱨᱚᱜᱼᱟ᱾ ᱚᱱᱟ ᱨᱮᱱᱟᱜ ᱠᱟᱨᱚᱱ ᱦᱩᱭᱩᱜ ᱠᱟᱱᱟ ᱯᱚᱨᱚᱢᱟᱬᱩ ᱛᱮᱭᱟᱨᱚᱜ ᱠᱟᱱ ᱵᱷᱟᱴᱤ, ᱪᱮᱫᱟᱜ ᱥᱮ ᱱᱚᱣᱟ ᱵᱷᱟᱴᱤ ᱨᱮ ᱥᱚᱵ ᱵᱮᱲᱮ ᱫᱟᱜ ᱥᱯᱨᱮ ᱦᱩᱭᱩᱜᱼᱟ, ᱡᱟᱦᱟᱸ ᱠᱤ ᱢᱟᱹᱱᱢᱤᱭᱟᱜ ᱠᱟᱹᱢᱤ ᱠᱟᱱᱟ᱾ ᱡᱩᱫᱤ ᱱᱚᱣᱟ ᱵᱟᱝ ᱦᱩᱭᱩᱜᱼᱟ, ᱛᱚᱵᱮ ᱞᱚᱞᱚ ᱛᱮ ᱚᱴᱮᱡᱚᱜ ᱨᱮᱱᱟᱜ ᱥᱚᱢᱵᱷᱟᱵᱚᱱᱟ ᱢᱮᱱᱟᱜᱼᱟ᱾ ᱡᱩᱫᱤ ᱱᱚᱝᱠᱟ ᱦᱩᱭᱩᱜᱼᱟ, ᱛᱚᱵᱮ ᱚᱱᱟ ᱡᱟᱭᱜᱟ ᱨᱮ ᱡᱷᱚᱛᱚ ᱠᱤᱪᱷᱩ ᱱᱟᱥ ᱩᱛᱟᱹᱨᱚᱜᱼᱟ ᱟᱨ ᱱᱚᱰᱮ ᱠᱷᱚᱱ ᱩᱰᱩᱠᱚᱜ ᱠᱟᱱ ᱫᱷᱩᱣᱟᱹ ᱵᱟᱭᱩᱢᱚᱱᱰᱚᱞ ᱨᱮ ᱢᱤᱫᱴᱟᱝ ᱢᱚᱴᱟ ᱥᱛᱚᱨ ᱛᱮᱭᱟᱨᱚᱜᱼᱟ, ᱡᱟᱦᱟᱸ ᱠᱤ ᱚᱱᱟ ᱫᱚ ᱠᱷᱩᱵ ᱵᱤᱥᱟᱠᱛᱚ ᱜᱮᱭᱟ, ᱡᱟᱦᱟᱸ ᱠᱤ ᱥᱤᱛᱩᱝ ᱫᱷᱟᱹᱨᱛᱤ ᱛᱮ ᱟᱹᱰᱤ ᱫᱤᱱ ᱫᱷᱟᱹᱵᱤᱡ ᱵᱟᱭ ᱦᱮᱡ ᱫᱟᱲᱮᱭᱟᱜᱼᱟ, ᱡᱟᱦᱟᱸ ᱯᱷᱚᱲᱚ ᱨᱮ ᱟᱨ ᱢᱤᱫ ᱫᱷᱟᱣ ᱟᱹᱨᱩᱜ ᱠᱟᱱ ᱵᱤᱨ ᱵᱩᱨᱩ ᱫᱟᱨᱮ ᱱᱟᱹᱲᱤ ᱡᱤᱵᱽ ᱡᱤᱭᱟᱹᱞᱤ ᱠᱚᱠᱚ ᱱᱚᱥᱴᱚ ᱪᱟᱵᱟᱜᱼᱟ᱾ ᱯᱩᱨᱟᱹ ᱵᱚᱨᱥᱚ ᱵᱷᱤᱛᱤᱨ ᱨᱮ ᱯᱟᱹᱱᱤ ᱯᱟᱠ ᱪᱮᱛᱟᱱ ᱨᱮ ᱯᱨᱚᱵᱷᱟᱵᱽ ᱯᱟᱲᱟᱜᱼᱟ, ᱚᱨᱛᱷᱟᱛ ᱫᱟᱜ ᱫᱤᱱ ᱨᱮ ᱫᱟᱜ ᱦᱤᱡᱩᱜᱼᱟ, ᱥᱤᱛᱩᱝ ᱫᱤᱱ ᱨᱮ ᱥᱤᱛᱩᱝ, ᱡᱷᱚᱛᱚ ᱵᱚᱸᱜᱟ ᱴᱷᱤᱠ ᱥᱚᱢᱚᱭ ᱨᱮ ᱦᱮᱡ ᱠᱟᱛᱮ ᱴᱷᱤᱠ ᱥᱚᱢᱚᱭ ᱨᱮ ᱨᱩᱣᱟᱹᱲᱟ᱾ ᱱᱤᱛᱚᱜ ᱞᱮᱠᱟ ᱮᱴᱟᱜ ᱫᱤᱱ ᱨᱮ ᱫᱟᱜ, ᱚᱥᱚᱢᱚᱭ ᱨᱮ ᱨᱟᱵᱟᱝ ᱞᱮᱠᱟᱱ ᱯᱚᱨᱤᱥᱛᱷᱤᱛᱤ ᱵᱟᱝ ᱛᱟᱦᱮᱱᱟ᱾ ᱠᱤᱪᱷᱩ ᱫᱤᱱ ᱵᱷᱤᱛᱤᱨ ᱨᱮ ᱢᱟᱹᱱᱢᱤ ᱠᱚ ᱛᱮᱭᱟᱨ ᱟᱠᱟᱫ ᱢᱟᱨᱟᱝ ᱢᱟᱨᱟᱝ ᱚᱲᱟᱜ, ᱵᱨᱤᱡᱽ ᱠᱚ ᱨᱟᱹᱯᱩᱫ ᱪᱩᱨᱢᱟᱨ ᱪᱟᱵᱟᱜᱼᱟ᱾ ᱦᱤᱡᱩᱜ ᱠᱟᱱ 2025 ᱥᱟᱞ ᱵᱷᱤᱛᱤᱨ ᱨᱮ ᱡᱷᱚᱛᱚ ᱚᱛ ᱨᱮ ᱢᱮᱥᱟ ᱪᱟᱵᱟᱜᱼᱟ᱾ ᱢᱟᱨᱟᱝ ᱢᱟᱨᱟᱝ ᱥᱚᱦᱚᱨ ᱵᱟᱡᱟᱨ ᱠᱚ ᱦᱟᱥᱟ ᱨᱮ ᱢᱮᱥᱟ ᱪᱟᱵᱟᱜᱼᱟ᱾ ᱫᱤᱥᱚᱢ ᱜᱚᱴᱟ ᱥᱩᱱᱥᱟᱱ ᱪᱟᱵᱟᱜᱼᱟ᱾ ᱟᱨ ᱯᱟᱠᱟᱯᱟᱠᱤ 50 ᱵᱚᱨᱥᱚ ᱯᱚᱨᱮ ᱯᱨᱤᱛᱷᱤᱵᱤ ᱦᱚᱸ ᱧᱮᱞ ᱴᱷᱤᱠᱟᱹ ᱢᱩᱥᱠᱤᱞ ᱜᱮ ᱵᱩᱡᱷᱟᱹᱣ ᱜᱚᱫᱚᱜᱼᱟ᱾ ᱛᱟᱯᱚᱨᱮ ᱟᱵᱚ ᱯᱨᱤᱛᱷᱤᱵᱤ ᱦᱚᱸ ᱮᱞᱤᱭᱟᱱ ᱯᱞᱟᱱᱮᱴ ᱠᱷᱚᱱ ᱠᱚᱢ ᱵᱟᱝ ᱧᱮᱞᱚᱜᱼᱟ᱾ ᱯᱩᱨᱟᱹ ᱫᱩᱱᱤᱭᱟᱹ ᱨᱮ ᱫᱚᱨᱭᱟ ᱨᱮᱱᱟᱜ ᱫᱟᱜ ᱪᱮᱛᱟᱱ ᱥᱮᱱ ᱨᱟᱠᱟᱵᱼᱟ ᱟᱨ ᱢᱟᱹᱱᱢᱤ ᱵᱮᱱᱟᱣ ᱟᱠᱟᱫ ᱡᱷᱚᱛᱚ ᱰᱮᱢ ᱨᱟᱹᱯᱩᱫ ᱪᱟᱵᱟ ᱠᱟᱛᱮ ᱜᱚᱴᱟ ᱱᱟᱹᱭ ᱱᱟᱞᱟ ᱵᱮᱱᱟᱣ ᱪᱟᱞᱟᱜ᱾ 100 ᱵᱚᱨᱥᱚ ᱯᱚᱨᱮ ᱦᱩᱭᱛᱚ ᱯᱨᱤᱛᱷᱤᱵᱤ ᱠᱷᱚᱱ ᱢᱟᱹᱱᱢᱤ ᱵᱮᱱᱟᱣ ᱡᱷᱚᱛᱚ ᱡᱤᱱᱤᱥ ᱠᱚ ᱱᱚᱥᱴᱚ ᱪᱟᱵᱟ ᱠᱚᱜᱼᱟ᱾ ᱟᱨ ᱡᱷᱚᱛᱚ ᱵᱟᱹᱭ ᱵᱟᱹᱭ ᱛᱮ ᱱᱚᱥᱴᱚ ᱪᱟᱵᱟ ᱨᱮᱱᱟᱜ 1000 ᱵᱚᱨᱥᱚ ᱯᱚᱨᱮ ᱱᱚᱝᱠᱟ ᱵᱩᱡᱷᱟᱹᱜᱼᱟ ᱡᱮᱢᱚᱱ ᱯᱨᱤᱛᱷᱤᱵᱤ ᱨᱮ ᱢᱟᱹᱱᱢᱤ ᱡᱟᱱᱟᱢ ᱜᱮ ᱵᱟᱠᱚ ᱦᱟᱛᱟᱣ ᱞᱮᱜᱼᱟ᱾ ᱯᱨᱚᱠᱨᱤᱛᱤ ᱠᱷᱚᱱ ᱢᱟᱹᱱᱢᱤ ᱡᱟᱦᱟᱸ ᱵᱚ ᱪᱷᱟᱰᱟᱣ ᱟᱹᱜᱩ ᱞᱮᱜᱼᱟ, ᱚᱱᱟ ᱠᱚ ᱡᱷᱚᱛᱚ ᱟᱵᱚ ᱴᱷᱮᱱ ᱠᱷᱚᱱᱮ ᱨᱮᱡ ᱤᱫᱤ ᱵᱚᱱᱟ᱾ ᱱᱚᱣᱟ ᱠᱚ ᱜᱷᱚᱴᱚᱱᱟ ᱯᱚᱨᱮ ᱡᱩᱫᱤ ᱟᱨ ᱢᱤᱫ ᱫᱷᱟᱣ ᱫᱷᱟᱹᱨᱛᱤ ᱨᱮ ᱢᱟᱹᱱᱢᱤ ᱡᱟᱱᱟᱢ ᱠᱚ ᱦᱟᱛᱟᱣᱟ, ᱛᱚᱵᱮ ᱱᱚᱣᱟ ᱠᱷᱚᱱ ᱪᱚᱢᱚᱛᱠᱟᱨ ᱫᱚ ᱪᱮᱫ ᱦᱚᱸ ᱵᱟᱝᱟ᱾ ᱱᱚᱣᱟ ᱠᱚ ᱠᱟᱛᱷᱟ ᱵᱟᱰᱟᱭ ᱯᱚᱨᱮ ᱢᱚᱱᱮᱨᱮ ᱟᱨ ᱢᱤᱫᱴᱟᱝ ᱯᱨᱚᱥᱱᱚ ᱦᱤᱡᱩᱜ ᱠᱟᱱᱟ ᱡᱮ, ᱞᱚᱠᱷᱚ ᱞᱚᱠᱷᱚ ᱵᱚᱨᱥᱚ ᱞᱟᱦᱟᱨᱮ ᱪᱮᱫ ᱢᱟᱹᱱᱢᱤ ᱡᱟᱱᱟᱢ ᱠᱚ ᱦᱟᱛᱟᱣ ᱞᱮᱜᱼᱟ? ᱵᱳᱫᱷᱚᱭ ᱦᱩᱭ ᱠᱚᱜᱼᱟ, ᱢᱮᱱᱠᱷᱟᱱ ᱵᱟᱥᱛᱚᱵ ᱨᱮ ᱪᱮᱫ ᱦᱩᱭᱩᱜᱼᱟ, ᱚᱱᱟ ᱠᱚ ᱚᱱᱩᱢᱟᱱ ᱪᱷᱟᱰᱟ ᱟᱵᱚ ᱴᱷᱮᱱ ᱪᱮᱫ ᱦᱚᱸ ᱩᱯᱟᱹᱭ ᱵᱟᱹᱪᱩᱜ ᱟᱱᱟ᱾ ᱢᱮᱱᱠᱷᱟᱱ ᱱᱚᱣᱟ ᱫᱚ ᱥᱚᱛᱚ ᱡᱮ, ᱟᱵᱚ ᱢᱟᱹᱱᱢᱤ ᱯᱨᱤᱛᱷᱤᱵᱤ ᱫᱚ ᱯᱩᱨᱟᱹ ᱵᱚ ᱱᱚᱥᱴᱚ ᱪᱟᱵᱟ ᱟᱠᱟᱫᱟ᱾ ᱟᱵᱚ ᱯᱨᱤᱛᱷᱤᱵᱤ ᱨᱮ ᱡᱤᱣᱤ ᱢᱮᱱᱟᱜᱼᱟ ᱥᱚᱛᱚ, ᱢᱮᱱᱠᱷᱟᱱ ᱱᱩᱠᱩ ᱦᱤᱸᱥᱟᱹ ᱢᱟᱹᱱᱢᱤ ᱦᱤᱲᱤᱧ ᱟᱠᱟᱫᱼᱟ ᱠᱚ ᱡᱮ ᱡᱤᱣᱤ ᱠᱷᱟᱹᱞᱤ ᱟᱡ ᱵᱷᱤᱛᱤᱨ ᱨᱮᱫᱚ ᱵᱟᱝᱟ, ᱯᱨᱚᱠᱨᱤᱛᱤ ᱵᱷᱤᱛᱤᱨ ᱨᱮᱦᱚᱸ ᱢᱮᱱᱟᱜᱼᱟ᱾ ᱚᱱᱟ ᱠᱚ ᱡᱩᱫᱤ ᱡᱚᱜᱟᱣ ᱡᱚᱛᱚᱱ ᱠᱟᱛᱮ ᱵᱚ ᱫᱚᱦᱚ ᱞᱮᱠᱷᱟᱱ, ᱦᱩᱭᱛᱚ ᱱᱚᱝᱠᱟᱱ ᱯᱚᱨᱤᱥᱛᱷᱤᱛᱤ ᱟᱨ ᱱᱚᱝᱠᱟᱱ ᱵᱤᱯᱚᱫ ᱟᱵᱚ ᱪᱮᱛᱟᱱ ᱨᱮ ᱵᱟᱝ ᱛᱟᱦᱮᱸ ᱠᱚᱜᱼᱟ᱾ ᱦᱩᱭᱛᱚ ᱢᱟᱹᱱᱢᱤ ᱡᱟᱹᱛᱤ ᱱᱩᱱᱟᱹᱜ ᱞᱚᱜᱚᱱ ᱵᱟᱝ ᱞᱩᱯᱩᱜᱼᱟ, ᱢᱮᱱᱠᱷᱟᱱ ᱱᱚᱝᱠᱟᱱ ᱜᱩᱡᱩᱜ ᱵᱷᱟᱭᱨᱟᱥ ᱛᱮ ᱠᱤᱪᱷᱩ ᱦᱚᱲ ᱠᱚ ᱜᱚᱡ ᱟᱫᱷᱤᱜᱼᱟ᱾ ᱤᱧᱟᱹᱜ ᱟᱥᱟ, ᱱᱚᱝᱠᱟᱱ ᱯᱚᱨᱤᱥᱛᱷᱤᱛᱤ ᱱᱩᱠᱩ ᱢᱟᱹᱱᱢᱤ ᱠᱤᱪᱷᱤ ᱢᱟᱛᱨᱟ ᱨᱮ ᱵᱚᱫᱚᱞ ᱠᱟᱛᱮ ᱯᱨᱚᱠᱨᱤᱛᱤ ᱨᱮᱱᱟᱜ ᱡᱚᱜᱟᱣ ᱡᱚᱛᱚᱱ ᱞᱟᱹᱜᱤᱫ ᱮ ᱵᱟᱫᱽᱫᱷᱚ ᱠᱚᱣᱟ᱾